2-3 ᱫᱤᱱ ᱵᱷᱤᱛᱨᱤ ᱨᱮ ᱡᱮᱢᱚᱱ ᱚᱱᱟᱭ ᱣᱤᱰᱨᱚᱭ, ᱚᱱᱟ ᱟᱞᱮᱭᱟᱜ ᱱᱮᱦᱚᱨ ᱩᱱᱤ ᱴᱷᱮᱱ᱾ ᱟᱨ ᱡᱩᱫᱤ ᱵᱟᱭ ᱣᱤᱰᱨᱚᱭᱟ, ᱟᱥᱟᱢ ᱨᱮ ᱥᱟᱱᱛᱟᱞᱤ ᱵᱷᱟᱥᱟ ᱚᱞᱪᱤᱠᱤ ᱥᱠᱨᱤᱯᱴ ᱛᱮ ᱡᱮᱢᱚᱱ ᱚᱞᱚᱜ ᱯᱟᱲᱦᱟᱜ ᱫᱚ ᱵᱟᱝ ᱦᱩᱭᱩᱜ᱾ ᱵᱮᱧᱡᱟᱢᱤᱱ ᱥᱚᱨᱮᱱ ᱜᱚᱢᱠᱮ ᱟᱥᱟᱢ ᱥᱚᱨᱠᱟᱨ ᱪᱮᱛᱟᱱ ᱨᱮ ᱠᱮᱥ ᱟᱠᱟᱫᱟ᱾ ᱱᱚᱣᱟ ᱵᱷᱤᱰᱤᱭᱳ ᱦᱚᱛᱮᱛᱮ ᱵᱮᱧᱡᱟᱢᱤᱱ ᱥᱚᱨᱮᱱ ᱡᱟᱦᱟᱸᱭ ᱠᱟᱱᱟᱭ, ᱵᱮᱧᱡᱟᱢᱤᱱ ᱥᱚᱨᱮᱱ ᱱᱩᱭ ᱤᱧ ᱪᱮᱛᱚᱱᱟᱧ ᱮᱢᱟᱭ ᱠᱟᱱᱟ ᱡᱮ ᱟᱢ ᱥᱩᱫᱷᱨᱟᱹᱣ ᱠᱷᱟᱡ ᱥᱩᱫᱷᱨᱟᱹᱜ ᱢᱮ, ᱥᱩᱫᱷᱨᱟᱹᱣ ᱠᱷᱟᱡ ᱥᱩᱫᱷᱨᱟᱹᱜ ᱢᱮ, ᱟᱢᱟᱜ ᱥᱚᱢᱚᱭ ᱢᱮᱱᱟᱜ ᱨᱮᱜᱮ ᱥᱩᱫᱷᱨᱟᱹᱜ ᱢᱮ᱾ ᱠᱟᱨᱚᱱ ᱪᱮᱫᱟᱜ ᱥᱮ ᱟᱢ ᱡᱟᱦᱟᱸᱢ ᱠᱟᱹᱢᱤᱭᱮᱫ ᱠᱟᱱᱟ, ᱟᱹᱰᱤ ᱛᱮᱫ ᱜᱟᱞᱟᱛᱮᱢ ᱪᱮᱠᱟᱭᱮᱫ ᱠᱟᱱᱟ᱾ ᱠᱟᱨᱚᱱ ᱪᱮᱫᱟᱜ ᱥᱮ ᱟᱢ ᱜᱚᱜᱚ ᱟᱲᱟᱝ ᱪᱮᱫ ᱠᱟᱱᱟ ᱵᱟᱢ ᱴᱷᱤᱠᱟᱹᱱᱮᱫ ᱠᱟᱱᱟ᱾ ᱛᱮᱦᱮᱧ ᱥᱟᱱᱛᱟᱞ ᱥᱚᱢᱟᱡᱽ ᱨᱮ ᱡᱟᱱᱟᱢ ᱠᱟᱛᱮ, ᱥᱟᱱᱛᱟᱞ ᱥᱚᱢᱟᱡᱽ ᱨᱮ ᱦᱟᱨᱟ ᱵᱩᱨᱩ ᱠᱟᱛᱮ ᱛᱮᱦᱮᱧ ᱥᱟᱱᱛᱟᱞ ᱥᱚᱢᱟᱡᱽ ᱨᱮᱱᱟᱜ ᱡᱟᱦᱟᱸ ᱞᱤᱯᱤ ᱠᱟᱱᱟ ᱚᱱᱟᱢ ᱵᱤᱨᱳᱫᱮᱫ ᱠᱟᱱᱟ᱾ ᱛᱷᱚᱲᱟ ᱞᱟᱡᱟᱣ ᱛᱟᱦᱮᱱ ᱫᱚᱨᱠᱟᱨ ᱟᱢᱟᱜ ᱢᱚᱫᱽᱫᱷᱮ ᱨᱮ᱾ ᱠᱟᱨᱚᱱ ᱪᱮᱫᱟᱜ ᱥᱮ ᱤᱱᱟᱹᱜ ᱞᱮᱠᱷᱟ ᱯᱚᱲᱟ ᱠᱟᱛᱮ ᱞᱟᱵᱷ ᱪᱮᱫ ᱟᱢᱟᱜ, ᱟᱢ ᱡᱩᱫᱤ ᱱᱤᱡᱮᱨ ᱜᱚᱜᱚ ᱟᱲᱟᱝ ᱜᱮ ᱵᱟᱢ ᱴᱷᱤᱠᱟᱹᱱ ᱫᱟᱲᱮᱭᱟᱜᱼᱟ? ᱤᱧᱟᱹᱜ ᱠᱮᱦᱱᱟ ᱫᱚ ᱦᱩᱭᱩᱜ ᱠᱟᱱᱟ ᱜᱟᱛᱮ ᱠᱚ, ᱡᱮ ᱵᱚᱞᱮ ᱟᱢ ᱜᱚᱜᱚ ᱜᱚᱜᱚ ᱢᱮᱱᱛᱮ ᱟᱞᱚᱢ ᱦᱚᱦᱚᱣᱟᱭᱟ, ᱟᱭᱳ ᱟᱭᱳ ᱢᱮᱱᱛᱮ ᱟᱞᱚᱢ ᱦᱚᱦᱚᱣᱟᱭᱟ᱾ ᱢᱮᱱᱠᱷᱟᱱ ᱡᱩᱫᱤ ᱩᱱᱤ ᱟᱭᱳ ᱜᱮ, ᱩᱱᱤ ᱜᱚᱜᱚ ᱜᱮ ᱡᱩᱫᱤ ᱴᱟᱸᱰᱟ ᱞᱚᱴᱚᱢ ᱥᱮ ᱠᱚᱞᱥᱟ ᱞᱚᱴᱚᱢ ᱥᱮᱱ ᱟᱢ ᱪᱮᱥᱴᱟ ᱞᱮᱠᱷᱟᱡ, ᱢᱮᱱᱠᱷᱟᱱ ᱱᱚᱝᱠᱟᱱ ᱠᱷᱤᱞᱟᱹ ᱛᱮᱞᱮ ᱴᱷᱩᱠᱟᱹᱣ ᱢᱮᱭᱟ, ᱱᱚᱝᱠᱟᱱ ᱠᱷᱤᱞᱟᱹ ᱛᱮᱞᱮ ᱴᱷᱩᱠᱟᱹᱣ ᱢᱮᱭᱟ, ᱟᱢ ᱡᱤᱱᱫᱮᱜᱤ ᱨᱮ ᱵᱟᱢ ᱵᱮᱨᱮᱫ ᱫᱟᱲᱮᱭᱟᱜᱼᱟ᱾ ᱠᱮᱥ ᱟᱠᱟᱫ ᱚᱱᱟ ᱟᱹᱰᱤ ᱩᱥᱟᱹᱨᱟ 2-3 ᱫᱤᱱ ᱵᱷᱤᱛᱨᱤ ᱨᱮ ᱡᱮᱢᱚᱱ ᱚᱱᱟᱭ ᱣᱤᱰᱨᱚᱭ, ᱚᱱᱟ ᱟᱞᱮᱭᱟᱜ ᱱᱮᱦᱚᱨ ᱩᱱᱤ ᱴᱷᱮᱱ᱾ ᱟᱨ ᱡᱩᱫᱤ ᱵᱟᱭ ᱣᱤᱰᱨᱚᱭᱟ, ᱛᱮᱦᱮᱧ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱯᱟᱦᱴᱟ ᱥᱮᱱ ᱠᱷᱚᱱ ᱟᱛᱳ ᱟᱛᱳ ᱨᱮ ᱯᱨᱚᱛᱮᱠᱴᱤ ᱮᱨᱤᱭᱟ ᱨᱮ ᱩᱱᱤ ᱨᱟᱯᱟᱜ ᱥᱟᱞᱟᱜ ᱛᱮᱞᱮ ᱯᱨᱚᱛᱤᱵᱟᱫᱮᱭᱟ ᱟᱨ ᱩᱱᱤ ᱞᱟᱹᱜᱤᱫ ᱠᱮᱴᱮᱡ ᱟᱨᱦᱚᱸ ᱚᱱᱠᱟᱱᱟᱜ ᱵᱮᱵᱚᱥᱛᱷᱟ ᱞᱮ ᱦᱟᱛᱟᱣᱟ᱾ ᱛᱚ ᱭᱟᱨ ᱜᱟᱛᱮ ᱠᱚ, ᱯᱩᱭᱞᱩ ᱨᱮ ᱥᱟᱱᱟᱢ ᱠᱚ ᱡᱚᱦᱟᱨ᱾ ᱛᱚ ᱭᱟᱨ ᱜᱟᱛᱮ ᱠᱚ, ᱟᱨᱦᱚᱸ ᱢᱤᱫᱴᱟᱝ ᱱᱟᱣᱟᱱᱟᱜ ᱫᱤᱱ ᱨᱮ ᱱᱟᱣᱟᱱᱟᱜ ᱵᱷᱤᱰᱤᱭᱳ ᱱᱮᱛᱮ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ, ᱢᱳᱥᱴ welcome ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱠᱤ ᱯᱟᱹᱦᱤᱞ ᱨᱮᱯᱮ ᱧᱮᱞ ᱪᱩᱠᱟᱹᱣ ᱠᱮᱫᱟ ᱟᱨ ᱯᱮ ᱵᱟᱲᱟᱭ ᱠᱮᱫᱟ, ᱥᱮ ᱛᱷᱟᱢᱵᱱᱮᱞ ᱴᱟᱭᱴᱮᱞ ᱠᱚᱨᱮ ᱦᱚᱸᱯᱮ ᱧᱮᱞ ᱠᱮᱫᱟ ᱡᱮ ᱡᱟᱦᱟᱸ ᱞᱮᱠᱟ ᱚᱸᱰᱮ ᱠᱟᱛᱷᱟ ᱧᱩᱛᱩᱢ ᱨᱟᱠᱟᱵᱚᱜ ᱠᱟᱱᱟ ᱡᱮ ᱵᱚᱞᱮ ᱵᱮᱧᱡᱟᱢᱤᱱ ᱥᱚᱨᱮᱱ᱾ ᱦᱮᱸ ᱜᱟᱛᱮ ᱠᱚ, ᱱᱩᱭ ᱵᱮᱧᱡᱟᱢᱤᱱ ᱥᱚᱨᱮᱱ ᱫᱚ ᱱᱚᱝᱠᱟᱱᱤᱡ ᱢᱤᱫᱴᱟᱝ ᱥᱚᱛᱨᱩ ᱠᱟᱱ ᱛᱟᱵᱚᱱᱟᱭ ᱡᱮ ᱡᱟᱦᱟᱸ ᱟᱵᱚᱣᱟᱜ ᱚᱞᱪᱤᱠᱤ ᱞᱤᱯᱤ, ᱡᱟᱦᱟᱸ ᱟᱥᱟᱢ ᱯᱚᱱᱚᱛ ᱨᱮ ᱟᱵᱚᱣᱟᱜ ᱯᱚᱦᱟ ᱵᱚᱱ ᱨᱚᱦᱚᱭ ᱠᱟᱜᱼᱟ ᱚᱞᱪᱤᱠᱤ ᱞᱤᱯᱤ ᱨᱮᱱᱟᱜ, ᱱᱟᱦᱟᱜ ᱚᱱᱟ ᱵᱤᱨᱳᱫᱷ ᱥᱮᱫ ᱮ ᱪᱟᱞᱟᱜ ᱠᱟᱱᱟ᱾ ᱠᱟᱨᱚᱱ ᱪᱮᱫᱟᱜ? ᱚᱱᱟ ᱡᱟᱦᱟᱸ ᱯᱚᱦᱟ ᱠᱟᱱ ᱛᱟᱵᱚᱱᱟ ᱵᱟᱭ ᱦᱟᱨᱟ ᱦᱚᱪᱚᱣᱟᱜ ᱠᱟᱱᱟ, ᱵᱟᱭ ᱥᱟᱜᱮᱱ ᱦᱚᱪᱚᱣᱟᱜ ᱠᱟᱱᱟ᱾ ᱛᱟᱦᱚᱞᱮ ᱯᱮ ᱦᱩᱫᱤᱥᱚᱜ ᱠᱟᱱᱟ, ᱜᱩᱱᱟᱹᱱᱚᱜ ᱯᱮ, ᱛᱟᱦᱚᱞᱮ ᱚᱠᱟ ᱞᱮᱠᱟᱱ ᱥᱚᱛᱨᱩ ᱠᱟᱱ ᱛᱟᱵᱚᱱᱟᱭ ᱱᱩᱭ ᱫᱚ? ᱱᱟᱦᱟᱜ ᱧᱩᱛᱩᱢ ᱨᱮᱜᱮ ᱵᱩᱡᱷᱟᱹᱜ ᱠᱟᱱᱟ ᱵᱮᱧᱡᱟᱢᱤᱱ ᱥᱚᱨᱮᱱ ᱫᱚ ᱚᱠᱟ ᱞᱮᱠᱟᱱ ᱴᱟᱭᱤᱯ ᱨᱤᱱᱤᱡ ᱠᱟᱱᱟᱭ᱾ ᱡᱟᱦᱟᱸ ᱞᱮᱠᱟ ᱤᱧ ᱞᱟᱦᱟ ᱨᱤᱧ ᱞᱟᱹᱭ ᱠᱟᱜ ᱯᱮᱭᱟ, ᱯᱟᱥᱮᱡ ᱫᱚ ᱯᱟᱥᱮᱡ ᱰᱩᱯᱞᱤᱠᱮᱴ ᱥᱟᱱᱛᱟᱞ ᱠᱟᱱ ᱜᱮᱭᱟᱭ ᱱᱩᱭ ᱦᱚᱸ᱾ ᱴᱷᱤᱠ ᱜᱮᱭᱟ, ᱛᱚ ᱤᱧᱟᱹᱜ ᱠᱮᱦᱱᱟ ᱫᱚ ᱦᱩᱭᱩᱜ ᱠᱟᱱᱟ, ᱥᱟᱱᱛᱟᱞ ᱥᱚᱢᱟᱡᱽ ᱨᱮ ᱦᱟᱨᱟ ᱵᱩᱨᱩ ᱠᱟᱛᱮ, ᱥᱟᱱᱛᱟᱞ ᱥᱚᱢᱟᱡᱽ ᱨᱮ ᱛᱟᱦᱮᱸ ᱠᱟᱛᱮ, ᱢᱮᱱᱠᱷᱟᱱ ᱥᱟᱱᱛᱟᱞ ᱥᱚᱢᱟᱡᱽ ᱨᱮᱱᱟᱜ ᱜᱚᱜᱚ ᱟᱲᱟᱝ ᱵᱟᱭ ᱴᱷᱤᱠᱟᱹᱱ ᱫᱟᱲᱮᱭᱟᱫᱟ, ᱱᱩᱭ ᱫᱚ ᱥᱟᱱᱛᱟᱲ ᱢᱮᱱ ᱛᱮᱜᱮ ᱵᱟᱭ ᱞᱮᱠᱷᱟᱜ ᱠᱟᱱᱟ᱾ ᱡᱟᱦᱟᱸ ᱫᱚ ᱟᱵᱚ ᱵᱚᱱ ᱧᱮᱞ ᱠᱟᱜ ᱠᱚᱜᱮᱭᱟ ᱟᱭᱢᱟ ᱡᱟᱭᱜᱟ ᱨᱮ, ᱡᱷᱟᱲᱠᱷᱚᱸᱰ ᱠᱚᱨᱮᱱ ᱱᱟᱦᱟᱜ ᱰᱩᱯᱞᱤᱠᱮᱴ ᱥᱟᱱᱛᱟᱞ, ᱴᱷᱤᱠ ᱱᱩᱠᱩ ᱥᱟᱶᱛᱮ ᱨᱮᱱ ᱠᱟᱱ ᱜᱮᱭᱟ ᱱᱩᱭ ᱦᱚᱸ᱾ ᱴᱷᱤᱠ ᱜᱮᱭᱟ, ᱛᱚ ᱛᱤᱦᱤᱧ ᱱᱚᱣᱟ ᱵᱷᱤᱰᱤᱭᱳ ᱨᱮᱯᱮ ᱵᱩᱡᱷᱟᱹᱣ ᱧᱟᱢ ᱫᱟᱲᱮᱭᱟᱜᱼᱟ ᱜᱟᱛᱮ ᱠᱚ, ᱡᱟᱦᱟᱸᱭ ᱜᱮ ᱟᱯᱮ ᱟᱥᱟᱢ ᱯᱚᱱᱚᱛ ᱨᱮᱱ ᱢᱮᱱᱟᱜ ᱯᱮᱭᱟ ᱜᱟᱛᱮ ᱠᱚ, ᱵᱚᱭᱦᱟ ᱠᱚ, ᱡᱟᱦᱟᱸ ᱛᱤᱱᱟᱹᱜ ᱜᱮ ᱤᱧ ᱨᱮᱱ ᱥᱟᱵᱥᱠᱨᱟᱭᱵᱟᱨ ᱢᱮᱱᱟᱜ ᱯᱮᱭᱟ ᱟᱥᱟᱢ ᱯᱚᱱᱚᱛ ᱨᱮᱱ, ᱱᱟᱦᱟᱜ ᱱᱩᱠᱩ ᱴᱷᱮᱱ ᱤᱧ ᱞᱟᱹᱭᱮᱫ ᱠᱟᱱᱟ ᱱᱚᱣᱟ ᱠᱟᱛᱷᱟ ᱡᱮ ᱵᱚᱞᱮ ᱱᱚᱣᱟ ᱵᱷᱤᱰᱤᱭᱳ ᱢᱩᱪᱟᱹᱫ ᱦᱟᱹᱨᱤᱡ ᱯᱮ ᱧᱮᱞ ᱛᱟᱵᱚᱱᱟ᱾ ᱠᱟᱨᱚᱱ ᱪᱮᱫᱟᱜ ᱥᱮ ᱱᱚᱣᱟ ᱵᱷᱤᱰᱤᱭᱳ ᱨᱮᱯᱮ ᱵᱩᱡᱷᱟᱹᱣ ᱫᱟᱲᱮᱭᱟᱜᱼᱟ ᱡᱮ ᱟᱵᱚᱨᱮᱱ ᱡᱟᱦᱟᱸ ᱥᱚᱝᱜᱚᱴᱷᱚᱱ ᱨᱮᱱ ᱦᱚᱲ ᱢᱮᱱᱟᱜ ᱠᱚᱣᱟ ᱟᱥᱟᱢ ᱯᱚᱱᱚᱛ ᱨᱮᱱ, ᱱᱩᱭ ᱵᱮᱧᱡᱟᱢᱤᱱ ᱥᱚᱨᱮᱱ ᱠᱷᱤᱞᱟᱯ ᱛᱮ ᱱᱟᱦᱟᱜ ᱠᱟᱫᱟᱢ ᱠᱚ ᱩᱴᱷᱟᱹᱣ ᱟᱠᱟᱫᱼᱟ᱾ ᱠᱟᱨᱚᱱ ᱠᱟᱫᱟᱢ ᱫᱚ ᱱᱚᱣᱟ ᱞᱟᱹᱜᱤᱫ ᱛᱮᱠᱚ ᱩᱴᱷᱟᱹᱣ ᱠᱟᱜᱼᱟ ᱡᱮ ᱵᱚᱞᱮ ᱵᱮᱧᱡᱟᱢᱤᱱ ᱥᱚᱨᱮᱱ ᱫᱚ ᱱᱟᱦᱟᱜ ᱟᱥᱟᱢ ᱥᱚᱨᱠᱟᱨ ᱚᱞᱪᱤᱠᱤ ᱵᱤᱨᱳᱫᱷ ᱛᱮ ᱱᱟᱦᱟᱜ ᱮ ᱠᱮᱥ ᱠᱟᱣᱫᱮᱭᱟ᱾ ᱛᱚ ᱟᱯᱮ ᱦᱩᱫᱤᱥᱚᱜ ᱯᱮ, ᱡᱟᱦᱟᱸᱭ ᱟᱥᱟᱢ ᱥᱚᱨᱠᱟᱨ ᱟᱵᱚ ᱚᱞᱪᱤᱠᱤ ᱞᱤᱯᱤ ᱯᱨᱚᱢᱳᱴ ᱮᱫ ᱛᱟᱵᱚᱱᱟ ᱥᱮ ᱟᱵᱚ ᱡᱟᱦᱟᱸ ᱫᱚ ᱪᱮᱛᱟᱱ ᱞᱮᱵᱮᱞ ᱞᱟᱦᱟᱜ ᱞᱟᱹᱜᱤᱫ ᱛᱮ ᱟᱵᱚᱭ ᱜᱚᱲᱚ ᱟᱵᱚᱱ ᱠᱟᱱᱟ ᱥᱮ ᱥᱤᱠᱨᱤᱛᱤ ᱮᱢ ᱠᱟᱛᱮ ᱟᱵᱚ ᱞᱟᱦᱟ ᱵᱚᱱᱮ ᱪᱮᱥᱴᱟᱭᱮᱫᱟ, ᱢᱮᱱᱠᱷᱟᱱ ᱩᱱᱤ ᱡᱟᱦᱟᱸᱭ ᱥᱚᱨᱠᱟᱨ ᱠᱟᱱᱟᱭ, ᱩᱱᱤ ᱥᱚᱨᱠᱟᱨ ᱜᱮ ᱱᱟᱦᱟᱜ ᱱᱩᱭ ᱵᱮᱧᱡᱟᱢᱤᱱ ᱥᱚᱨᱮᱱ ᱫᱚᱭ ᱠᱮᱥ ᱠᱟᱣᱫᱮᱭᱟ᱾ ᱛᱟᱦᱚᱞᱮ ᱦᱩᱫᱤᱥᱚᱜ ᱛᱟᱵᱚᱱ ᱯᱮ, ᱜᱩᱱᱟᱹᱱᱚᱜ ᱛᱟᱵᱚᱱ ᱯᱮ᱾ ᱟᱨ ᱡᱟᱦᱟᱸ ᱞᱮᱠᱟ ᱵᱟᱲᱟᱭᱚᱜ ᱠᱟᱱᱟ, ᱱᱩᱭ ᱵᱮᱧᱡᱟᱢᱤᱱ ᱥᱚᱨᱮᱱ ᱫᱚ ᱱᱟᱦᱟᱜ ᱢᱤᱫᱴᱟᱝ ᱥᱟᱦᱤᱛᱛᱚ ᱥᱚᱵᱷᱟ ᱨᱮᱱ ᱯᱨᱮᱥᱤᱰᱮᱱᱴ ᱠᱟᱱᱟᱭ, ᱡᱟᱦᱟᱸ ᱞᱮᱠᱟ ᱠᱟᱛᱷᱟ ᱵᱟᱛᱨᱟ ᱨᱤᱧ ᱟᱸᱡᱚᱢ ᱟᱠᱟᱫᱼᱟ᱾ ᱛᱚ ᱟᱢ ᱡᱟᱦᱟᱱᱤᱡ ᱠᱟᱱ ᱜᱮᱭᱟᱢ, ᱟᱢ ᱡᱟᱦᱟᱱᱤᱡ ᱠᱟᱱ ᱜᱮᱭᱟᱢ, ᱢᱮᱱᱠᱷᱟᱱ ᱟᱞᱮᱭᱟᱜ ᱥᱚᱢᱟᱡᱽ ᱵᱟᱹᱭᱨᱤ ᱫᱚ ᱪᱮᱫᱟᱜ ᱮᱢ ᱵᱮᱱᱟᱜ ᱠᱟᱱᱟ? ᱟᱞᱮᱨᱮᱱ ᱥᱚᱢᱟᱡᱽ ᱵᱟᱹᱭᱨᱤ ᱫᱚ ᱪᱮᱫᱟᱜ ᱮᱢ ᱵᱮᱱᱟᱜ ᱠᱟᱱᱟ? ᱟᱞᱮᱭᱟᱜ ᱥᱟᱱᱛᱟᱞ ᱥᱚᱢᱟᱡᱽ ᱨᱮᱱᱟᱜ ᱡᱟᱦᱟᱸ ᱞᱤᱯᱤ ᱠᱟᱱᱟ, ᱵᱷᱟᱥᱟ ᱨᱮᱱᱟᱜ ᱞᱤᱯᱤ ᱠᱟᱱᱟ, ᱟᱢ ᱚᱱᱟ ᱪᱮᱫᱟᱜ ᱮᱢ ᱵᱤᱨᱳᱫᱷᱮᱫ ᱠᱟᱱ ᱛᱟᱞᱮᱭᱟ? ᱡᱟᱦᱟᱸᱭ ᱟᱞᱮ ᱯᱨᱚᱢᱳᱴ ᱮᱫ ᱞᱮᱭᱟ, ᱡᱟᱦᱟᱸᱭ ᱟᱞᱮ ᱥᱤᱠᱨᱤᱛᱤ ᱮᱢᱟᱣᱟᱞᱮ ᱠᱟᱱᱟ, ᱩᱱᱤ ᱪᱮᱛᱟᱱ ᱨᱮ ᱪᱮᱫᱟᱜ ᱮᱢ ᱠᱮᱥᱟ? ᱩᱥᱟᱹᱨᱟ ᱟᱹᱵᱷᱤ ᱱᱤᱛᱚᱝ ᱜᱮ ᱟᱢ ᱡᱟᱦᱟᱸ ᱛᱤᱱ ᱡᱚᱠᱷᱮᱡ ᱮᱢ ᱫᱟᱲᱮᱭᱟᱜᱼᱟ, ᱱᱤᱛᱚᱝ ᱜᱮ ᱩᱥᱟᱹᱨᱟ ᱟᱢᱟᱜ ᱡᱟᱦᱟᱸ ᱠᱮᱥ ᱠᱟᱱᱟ, ᱚᱱᱟ ᱩᱴᱷᱟᱹᱣ ᱛᱟᱢ, ᱵᱟᱠᱷᱟᱡ ᱟᱢᱟᱜ ᱵᱟᱨᱮᱛᱮ ᱱᱚᱝᱠᱟ ᱠᱟᱫᱟᱢ ᱞᱮ ᱩᱴᱷᱟᱹᱣᱟ, ᱱᱚᱝᱠᱟ ᱠᱟᱫᱟᱢ ᱞᱮ ᱩᱴᱷᱟᱹᱣᱟ, ᱟᱢ ᱡᱤᱱᱫᱮᱜᱤ ᱨᱮ ᱵᱟᱢ ᱦᱤᱲᱤᱧ ᱫᱟᱲᱮᱭᱟᱜᱼᱟ᱾ ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ, ᱡᱟᱦᱟᱸ ᱠᱟᱛᱷᱟ ᱠᱟᱱᱟ, ᱢᱩᱫᱽᱫᱟ ᱨᱮᱵᱚᱱ ᱦᱮᱡ ᱞᱮᱱᱜᱮ᱾ ᱠᱟᱛᱷᱟ ᱫᱚ ᱱᱚᱝᱠᱟ ᱠᱟᱱᱟ ᱜᱟᱛᱮ ᱠᱚ, ᱡᱮ ᱵᱚᱞᱮ ᱱᱚᱣᱟ ᱵᱟᱨᱮᱛᱮ ᱱᱟᱦᱟᱜ ᱟᱵᱚ ᱟᱥᱟᱢ ᱯᱚᱱᱚᱛ ᱨᱮᱱ ᱡᱟᱦᱟᱸ ᱫᱚ ᱟᱵᱚᱨᱮᱱ ᱞᱟᱹᱴᱩ ᱞᱟᱹᱴᱩ ᱫᱟᱫᱟ ᱛᱟᱠᱚ, ᱵᱚᱭᱦᱟ ᱛᱟᱠᱚ, ᱥᱚᱝᱜᱚᱴᱷᱚᱱ ᱨᱮᱱ ᱦᱚᱲ ᱢᱮᱱᱟᱜ ᱠᱚᱣᱟ, ᱜᱟᱹᱠᱷᱩᱲᱤᱭᱟᱹ ᱠᱚ, ᱱᱟᱦᱟᱜ ᱱᱚᱣᱟ ᱠᱚ ᱵᱟᱨᱮᱛᱮ ᱠᱟᱫᱟᱢ ᱠᱚ ᱫᱚᱦᱚ ᱠᱟᱜᱼᱟ, ᱠᱟᱫᱟᱢ ᱠᱚ ᱨᱟᱠᱟᱵ ᱟᱠᱟᱜᱼᱟ ᱡᱮ ᱵᱚᱞᱮ ᱱᱚᱣᱟ ᱜᱮ ᱢᱤᱫ ᱢᱚᱛ ᱟᱨ ᱢᱤᱫ ᱡᱳᱴ ᱵᱚᱱ ᱪᱟᱞᱟᱜᱼᱟ᱾ ᱱᱚᱣᱟ ᱠᱷᱟᱹᱛᱤᱨ ᱛᱮᱜᱮ ᱱᱟᱦᱟᱜ ᱠᱤᱪᱷᱩ ᱚᱸᱰᱮ ᱵᱷᱤᱰᱤᱭᱳ ᱨᱮᱠᱚ ᱞᱟᱹᱭ ᱟᱸᱡᱚᱢ ᱟᱠᱟᱫ ᱵᱚᱱᱟ ᱥᱮ ᱠᱚ ᱞᱟᱹᱭ ᱟᱠᱟᱫ ᱵᱚᱱᱟ ᱡᱮ ᱚᱠᱟ ᱠᱚᱛᱮ ᱪᱮᱫ ᱠᱚᱠᱚ ᱪᱤᱠᱟᱹᱭᱟ, ᱥᱟᱱᱟᱢ ᱵᱚᱱ ᱵᱟᱲᱟᱭ ᱧᱟᱢᱟ ᱵᱷᱤᱰᱤᱭᱳ ᱦᱚᱛᱮ ᱛᱮᱜᱮ᱾ ᱴᱷᱤᱠ ᱜᱮᱭᱟ? ᱵᱟᱱᱟ ᱦᱚᱲ ᱛᱟᱦᱮᱱ ᱛᱟᱵᱚᱱ ᱯᱮ, ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ᱾ ᱟᱥᱟᱢ ᱨᱮᱱ ᱵᱚᱭᱦᱟ ᱡᱟᱦᱟᱸᱭ ᱜᱮ ᱢᱮᱱᱟᱜ ᱯᱮᱭᱟ, ᱚᱵᱚᱥᱥᱳᱭ ᱱᱚᱣᱟ ᱵᱷᱤᱰᱤᱭᱳ ᱯᱮ ᱧᱮᱞ ᱢᱩᱪᱟᱹᱫᱟ᱾ ᱪᱚᱞᱚ ᱮᱱᱠᱷᱟᱱ ᱜᱟᱛᱮ ᱠᱚ, ᱚᱱᱟ ᱡᱟᱦᱟᱸ ᱵᱷᱤᱰᱤᱭᱳ ᱠᱞᱤᱯ ᱠᱟᱱᱟ, ᱚᱱᱟ ᱵᱚᱱ ᱧᱮᱞ ᱯᱟᱹᱦᱤᱞᱟ, ᱟᱨ ᱵᱟᱝᱠᱷᱟᱱ ᱪᱮᱫ ᱦᱚᱸ ᱵᱟᱝ ᱵᱚᱱ ᱵᱩᱡᱷᱟᱹᱣ ᱫᱟᱲᱮᱭᱟᱜᱼᱟ᱾ ᱩᱪᱤᱛ ᱵᱮᱵᱚᱥᱛᱷᱟ ᱟᱨ ᱵᱮᱵᱚᱥᱛᱷᱟ ᱞᱮ ᱦᱟᱛᱟᱣᱟ᱾ ᱪᱮᱫ ᱡᱟᱦᱟᱸ ᱫᱚ ᱦᱟᱭ ᱠᱳᱨᱴ ᱨᱮᱯᱮ ᱤᱭᱟᱹ ᱟᱠᱟᱫ, ᱡᱟᱦᱟᱸ ᱫᱚ 17 ᱯᱷᱮᱵᱽᱨᱩᱣᱟᱨᱤ 2025, ᱟᱯᱮ ᱡᱟᱦᱟᱸ ᱩᱪᱪᱚᱛᱚᱢ ᱱᱮᱭᱟᱞᱚᱭ ᱨᱮᱯᱮ ᱠᱮᱥ ᱠᱟᱜ, ᱡᱟᱛᱮ ᱱᱚᱣᱟ ᱠᱮᱥ ᱟᱹᱰᱤ ᱜᱮ ᱩᱥᱟᱹᱨᱟ ᱟᱯᱮ ᱱᱚᱣᱟ ᱠᱮᱥ ᱡᱟᱛᱮ ᱩᱴᱷᱟᱹᱣ ᱛᱟᱵᱚᱱ ᱯᱮ, ᱟᱨ ᱵᱟᱝᱠᱷᱟᱱ ᱟᱞᱮ ᱞᱮᱠᱟᱱ ᱯᱟᱹᱴᱷᱩᱣᱟᱹ ᱟᱨ ᱡᱟᱦᱟᱸ ᱛᱤᱱᱟᱹᱜ ᱟᱞᱮ ᱜᱚᱢᱠᱮ ᱠᱚ ᱢᱮᱱᱟᱜ ᱠᱚᱣᱟ, ᱟᱞᱮ ᱨᱮᱱ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮᱱ, ᱟᱨ ᱡᱟᱦᱟᱸ ᱫᱚ ᱢᱤᱫ ᱜᱚᱢᱠᱮᱭ ᱢᱮᱱ ᱞᱮᱫᱟ ᱠᱤ ᱱᱚᱣᱟ ᱫᱚ ᱪᱤᱠᱟ ᱢᱤᱫᱴᱮᱡ ᱥᱚᱝᱜᱚᱴᱷᱚᱱ ᱫᱚ ᱵᱟᱝ ᱦᱩᱭ ᱠᱟᱱᱟ, ᱡᱟᱦᱟᱸ ᱫᱚ ᱱᱚᱣᱟ ᱨᱮᱱ ᱟᱥᱟᱢ ᱥᱴᱮᱴ ᱡᱟᱦᱟᱸ ᱫᱚ ᱮᱥᱳᱥᱤᱭᱮᱥᱚᱱ ᱢᱮᱱᱟᱜ ᱠᱚᱣᱟ, ᱚᱞᱚᱜ ᱟᱹᱠᱤᱞ ᱨᱮᱱ ᱞᱟᱹᱴᱩ ᱞᱟᱹᱴᱩ ᱵᱩᱫᱽᱫᱷᱤᱡᱤᱵᱤ ᱠᱚ, ᱩᱱᱠᱩ ᱠᱚ ᱡᱚᱛᱚ ᱠᱚ ᱜᱚᱲᱚ ᱜᱚᱯᱚᱲᱚ ᱥᱚᱯᱚᱲᱚᱜ ᱠᱟᱱᱟ᱾ ᱟᱨ ᱟᱥᱟᱢ ᱥᱚᱨᱠᱟᱨ ᱴᱷᱮᱡ ᱠᱚ ᱪᱟᱞ ᱞᱮᱫᱟ ᱡᱮ ᱟᱞᱮ ᱩᱥᱟᱹᱨᱟ ᱥᱮ ᱫᱟᱹᱵᱤ ᱛᱟᱦᱮᱸ ᱠᱟᱱᱟ ᱡᱮ ᱱᱚᱣᱟ ᱟᱹᱰᱤ ᱩᱥᱟᱹᱨᱟ ᱜᱮ ᱡᱟᱛᱮ ᱟᱞᱮᱭᱟᱜ ᱱᱚᱣᱟ ᱚᱞᱪᱤᱠᱤ ᱞᱤᱯᱤ ᱛᱮ ᱡᱟᱛᱮ ᱥᱟᱱᱛᱟᱞᱤ ᱢᱤᱰᱤᱭᱟᱢ ᱛᱮ ᱚᱞᱚᱜ ᱯᱟᱲᱦᱟᱜ ᱦᱩᱭᱩᱜ ᱢᱟ᱾ ᱟᱨ ᱚᱱᱠᱟᱛᱮ ᱦᱤᱡᱩᱜ ᱠᱟᱱ ᱫᱤᱱ ᱨᱮ ᱟᱞᱮ ᱦᱚᱸ ᱡᱮᱞᱮᱠᱟ ᱮᱴᱟᱜ ᱢᱤᱰᱤᱭᱟᱢ ᱨᱮ ᱵᱚᱰᱚ ᱢᱤᱰᱤᱭᱟᱢ ᱢᱮᱱᱟᱜᱼᱟ, ᱡᱟᱦᱟᱸ ᱫᱚ ᱵᱚᱰᱚ ᱟᱨ ᱥᱟᱱᱛᱟᱞᱤ, ᱚᱱᱟ ᱦᱚᱸ ᱢᱤᱫ ᱥᱚᱸᱜᱮ ᱛᱮ ᱤᱭᱟᱹᱣ ᱠᱟᱱᱟ, ᱚᱱᱟ ᱡᱮᱞᱮᱠᱟ ᱵᱚᱰᱚ ᱠᱚ ᱪᱟᱞᱟᱜ ᱠᱟᱱᱟ, ᱚᱱᱠᱟ ᱜᱮ ᱡᱟᱛᱮ ᱟᱞᱮᱭᱟᱜ ᱦᱚᱸ ᱡᱟᱛᱮ ᱚᱞᱚᱜ ᱯᱟᱲᱦᱟᱜ ᱛᱮ ᱞᱟᱦᱟᱱᱛᱤ ᱞᱮ ᱞᱟᱜᱟᱜ, ᱞᱟᱦᱟᱱᱛᱤ ᱦᱩᱭᱩᱜ ᱢᱤᱫᱴᱮᱱ ᱢᱟᱛᱨᱤ ᱵᱷᱟᱥᱟ ᱛᱮ, ᱟᱨ ᱚᱱᱠᱟᱛᱮ ᱟᱞᱮ ᱦᱚᱸ ᱡᱟᱛᱮ ᱡᱮᱞᱮᱠᱟ ᱟᱵᱚᱣᱟᱜ ᱫᱤᱥᱚᱢ ᱥᱟᱶᱛᱮ ᱥᱚᱢᱟᱡᱽ ᱵᱚᱱ ᱵᱟᱧᱪᱟᱣ ᱤᱫᱤᱭᱟ᱾ ᱦᱳᱭ, ᱥᱟᱹᱨᱤᱜᱮ, ᱱᱚᱣᱟ ᱡᱟᱦᱟᱸ ᱫᱚ 17 ᱯᱷᱮᱵᱽᱨᱩᱣᱟᱨᱤ 2025 ᱡᱟᱦᱟᱸ ᱫᱚ ᱱᱚᱣᱟ ᱩᱪᱪᱚᱛᱚᱢ ᱱᱮᱭᱟᱞᱚᱭ ᱨᱮ ᱠᱮᱥ ᱠᱟᱜ ᱠᱚ, ᱱᱩᱠᱩ ᱫᱚ ᱡᱟᱛᱮ ᱡᱟᱦᱟᱸ ᱫᱚ ᱠᱮᱥ ᱠᱟᱜ ᱱᱩᱠᱩ ᱟᱞᱮ ᱱᱚᱣᱟ ᱠᱮᱥ ᱡᱩᱫᱤ ᱩᱥᱟᱹᱨᱟ ᱛᱮ ᱵᱟᱠᱚ ᱩᱴᱷᱟᱹᱣᱟ, ᱛᱚᱵᱮ ᱠᱷᱟᱡ ᱫᱚ ᱟᱞᱮ ᱩᱪᱤᱛ ᱵᱮᱵᱚᱥᱛᱷᱟ ᱞᱮ ᱦᱟᱛᱟᱣᱟ᱾ ᱟᱞᱮ ᱞᱮᱠᱟᱱ ᱯᱟᱹᱴᱷᱩᱣᱟᱹ ᱟᱹᱛᱩ ᱟᱹᱛᱩ ᱯᱨᱚᱛᱮᱠ ᱢᱟᱹᱡᱷᱤ ᱟᱹᱛᱩ ᱠᱷᱚᱱ ᱟᱞᱮ ᱞᱮ ᱩᱰᱩᱠᱚᱜᱼᱟ ᱟᱨ ᱱᱩᱭ ᱩᱯᱚᱨ ᱛᱮ ᱡᱟᱦᱟᱸ ᱫᱚ ᱯᱩᱛᱞᱮ ᱞᱮ ᱫᱟᱦᱟᱣᱟ, ᱢᱮᱛᱟᱜ ᱢᱮ ᱩᱱᱤᱭᱟᱜ ᱪᱤᱛᱟᱹᱨ ᱞᱮ ᱨᱟᱯᱟᱜᱟ ᱟᱨ ᱚᱱᱠᱟᱛᱮ ᱡᱟᱛᱮ ᱩᱱᱤ ᱱᱚᱣᱟ ᱤᱭᱟᱹ ᱠᱷᱚᱱ ᱡᱟᱛᱮ ᱩᱥᱟᱹᱨᱟᱭ, ᱡᱩᱫᱤ ᱱᱚᱣᱟ ᱠᱮᱥ ᱡᱟᱛᱮ ᱵᱟᱭ ᱩᱴᱷᱟᱹᱣ ᱞᱮᱠᱷᱟᱱ, ᱱᱚᱣᱟ ᱠᱮᱥ ᱩᱴᱷᱟᱹᱣ ᱞᱟᱹᱜᱤᱫ ᱱᱮᱦᱚᱨᱟᱭ ᱠᱟᱱᱟ ᱡᱟᱛᱮ ᱟᱞᱮ ᱯᱟᱦᱴᱟ ᱥᱮᱫ ᱠᱷᱚᱱ ᱩᱥᱟᱹᱨᱟᱭ ᱩᱴᱷᱟᱹᱣ ᱢᱟ᱾ ᱟᱨ ᱵᱟᱝᱠᱷᱟᱱ ᱡᱮᱞᱮᱠᱟᱧ ᱢᱮᱱ ᱠᱮᱫᱟ, ᱟᱹᱛᱩ ᱟᱹᱛᱩ ᱟᱞᱮ ᱞᱮ ᱩᱰᱩᱠᱚᱜᱼᱟ, ᱛᱤᱱᱟᱹᱜ ᱯᱟᱹᱴᱷᱩᱣᱟᱹ ᱠᱚᱲᱟ ᱠᱩᱲᱤ ᱢᱮᱱᱟᱜ ᱞᱮᱭᱟ, ᱱᱚᱣᱟ ᱪᱤᱠᱤ ᱡᱟᱦᱟᱸ ᱞᱮ ᱫᱩᱞᱟᱹᱲᱟᱜ ᱠᱟᱱᱟ ᱟᱨ ᱡᱟᱦᱟᱸᱭ ᱠᱚ ᱫᱩᱞᱟᱹᱲᱟᱜ ᱠᱟᱱᱟ ᱩᱱᱠᱩ ᱡᱚᱛᱚ ᱞᱮ ᱩᱰᱩᱠᱚᱜᱼᱟ ᱟᱨ ᱱᱩᱭ ᱵᱤᱨᱳᱫᱷ ᱨᱮ ᱥᱮ ᱱᱩᱠᱩ ᱥᱟᱦᱤᱛᱛᱚ ᱥᱚᱵᱷᱟ ᱵᱤᱨᱳᱫᱷ ᱨᱮ ᱟᱞᱮ ᱡᱳᱨᱫᱟᱨ ᱞᱮ ᱯᱨᱚᱛᱤᱵᱟᱫᱟ, ᱪᱮᱫᱟᱜ ᱥᱮ ᱱᱚᱣᱟ ᱫᱚ ᱟᱹᱰᱤ ᱵᱟᱹᱲᱤᱡ ᱠᱟᱹᱢᱤ ᱠᱟᱱᱟ ᱥᱟᱱᱛᱟᱲ ᱡᱟᱹᱛ ᱞᱟᱹᱜᱤᱫ ᱛᱮ᱾ ᱴᱷᱤᱠ ᱜᱮᱭᱟ᱾ ᱩᱯᱨᱩᱢ ᱦᱩᱭᱩᱜ ᱠᱟᱱᱟ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱥᱮᱱᱴᱨᱟᱞ ᱠᱚᱢᱤᱴᱤ ᱨᱮᱱ ᱮᱥᱤᱥᱴᱮᱱᱴ ᱥᱮᱠᱨᱮᱴᱟᱨᱤ᱾ ᱟᱨ ᱛᱮᱦᱮᱧ ᱫᱩᱲᱩᱵ ᱟᱠᱟᱱ ᱨᱮᱭᱟᱜ ᱩᱫᱽᱫᱮᱥᱥᱚ ᱥᱮ ᱡᱚᱥ ᱫᱚ ᱦᱩᱭᱩᱜ ᱠᱟᱱᱟ ᱚᱠᱟᱴᱟᱜ ᱫᱚ ᱪᱟᱞᱟᱣᱮᱱ 27 ᱯᱷᱮᱵᱽᱨᱩᱣᱟᱨᱤ ᱟᱥᱟᱢ ᱥᱟᱱᱛᱟᱞᱤ ᱥᱟᱦᱤᱛᱛᱚ ᱥᱚᱵᱷᱟ ᱨᱮᱱ ᱯᱨᱮᱥᱤᱰᱮᱱᱴ ᱢᱟᱱᱚᱛᱟᱱ ᱵᱮᱧᱡᱟᱢᱤᱱ ᱥᱚᱨᱮᱱ ᱢᱚᱦᱟᱥᱚᱭ ᱥᱟᱱᱛᱟᱲ ᱠᱚᱣᱟᱜ ᱞᱟᱦᱟᱱᱛᱤ ᱦᱚᱨ ᱨᱮ ᱢᱤᱫᱴᱮᱱ ᱡᱟᱸᱜᱮ ᱫᱟᱨᱟᱢᱮ ᱟᱹᱜᱩ ᱟᱠᱟᱫᱼᱟ, ᱡᱟᱦᱟᱸ ᱫᱚ ᱥᱚᱨᱠᱟᱨ ᱥᱟᱱᱛᱟᱲ ᱠᱚ ᱦᱟᱨᱟ ᱵᱩᱨᱩ ᱞᱟᱹᱜᱤᱫ, ᱚᱞ ᱯᱟᱲᱦᱟᱣ ᱛᱮ ᱞᱟᱦᱟᱱ ᱞᱟᱹᱜᱤᱫ ᱥᱚᱨᱠᱟᱨ ᱡᱟᱦᱟᱸ ᱵᱮᱵᱚᱥᱛᱷᱟᱭ ᱦᱟᱛᱟᱣ ᱟᱠᱟᱫ, ᱚᱱᱟ ᱵᱮᱵᱚᱥᱛᱷᱟ ᱪᱮᱛᱟᱱ ᱨᱮ ᱟᱥᱟᱢ ᱥᱟᱱᱛᱟᱞᱤ ᱥᱟᱦᱤᱛᱛᱚ ᱥᱚᱵᱷᱟᱭ ᱠᱮᱥ ᱠᱮᱫᱟ᱾ ᱢᱮᱛᱟᱜ ᱢᱮ ᱵᱮᱧᱡᱟᱢᱤᱱ ᱥᱚᱨᱮᱱᱮ ᱠᱮᱥ ᱠᱟᱫᱟ, ᱚᱱᱟ ᱦᱚᱸ ᱦᱟᱭ ᱠᱳᱨᱴ ᱨᱮ᱾ ᱱᱚᱜᱼᱚ ᱱᱚᱣᱟ ᱥᱟᱱᱛᱟᱲ ᱠᱚᱣᱟᱜ ᱵᱷᱟᱹᱞᱟᱹᱭ, ᱥᱟᱱᱛᱟᱲ ᱠᱚᱣᱟᱜ ᱞᱟᱦᱟᱱᱛᱤ, ᱥᱟᱱᱛᱟᱲ ᱠᱚᱣᱟᱜ ᱦᱟᱨᱟ ᱵᱩᱨᱩ ᱦᱚᱨ ᱨᱮ ᱢᱤᱫᱴᱮᱱ ᱡᱟᱸᱜᱮ ᱫᱟᱨᱟᱢ ᱵᱮᱧᱡᱟᱢᱤᱱ ᱥᱚᱨᱮᱱ ᱢᱟᱦᱟᱥᱚᱭ ᱟᱹᱜᱩ ᱟᱠᱟᱫ, ᱱᱚᱣᱟ ᱜᱮ ᱟᱞᱮ ᱠᱚᱴᱷᱳᱨ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱯᱟᱦᱴᱟ ᱠᱷᱚᱱ ᱩᱱᱤ ᱞᱮ ᱵᱤᱨᱳᱫᱷᱤᱛᱟᱭ ᱠᱟᱱᱟ᱾ ᱛᱤᱦᱤᱧ ᱜᱮ ᱱᱚᱰᱮ ᱠᱷᱚᱱ ᱞᱮ ᱢᱮᱛᱟᱭ ᱠᱟᱱᱟ ᱡᱮ ᱚᱱᱟᱭ ᱠᱮᱥ ᱟᱠᱟᱫ, ᱚᱱᱟ ᱟᱹᱰᱤ ᱩᱥᱟᱹᱨᱟ ᱵᱟᱨ ᱯᱮ ᱫᱤᱱ ᱵᱷᱤᱛᱨᱤ ᱨᱮ ᱡᱮᱢᱚᱱ ᱚᱱᱟᱭ ᱣᱤᱰᱨᱚᱭ, ᱚᱱᱟ ᱟᱞᱮᱭᱟᱜ ᱱᱮᱦᱚᱨ ᱩᱱᱤ ᱴᱷᱮᱱ᱾ ᱟᱨ ᱡᱩᱫᱤ ᱵᱟᱭ ᱣᱤᱰᱨᱚᱭᱟ, ᱛᱮᱦᱮᱧ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱯᱟᱦᱴᱟ ᱥᱮᱱ ᱠᱷᱚᱱ ᱟᱛᱳ ᱟᱛᱳ ᱨᱮ ᱯᱨᱚᱛᱮᱠᱴᱤ ᱮᱨᱤᱭᱟ ᱨᱮ ᱩᱱᱤ ᱨᱟᱯᱟᱜ ᱥᱟᱞᱟᱜ ᱛᱮᱞᱮ ᱯᱨᱚᱛᱤᱵᱟᱫᱮᱭᱟ᱾ ᱟᱨ ᱩᱱᱤ ᱞᱟᱹᱜᱤᱫ ᱠᱮᱴᱮᱡ ᱟᱨᱦᱚᱸ ᱚᱱᱠᱟᱱᱟᱜ ᱵᱮᱵᱚᱥᱛᱷᱟ ᱞᱮ ᱦᱟᱛᱟᱣᱟ᱾ ᱠᱟᱨᱚᱱ ᱱᱚᱜᱼᱚ ᱱᱚᱣᱟ ᱡᱮ ᱢᱤᱫᱴᱮᱱ ᱥᱚᱨᱠᱟᱨ ᱡᱟᱦᱟᱸ ᱯᱚᱫᱚᱠᱷᱮᱯ ᱮ ᱦᱟᱛᱟᱣ ᱟᱠᱟᱫ, ᱥᱟᱱᱛᱟᱲ ᱠᱚ ᱦᱟᱨᱟ ᱵᱩᱨᱩ ᱞᱟᱹᱜᱤᱫ, ᱟᱠᱚᱣᱟᱜ ᱯᱟᱹᱨᱥᱤ ᱛᱮ ᱚᱞ ᱯᱟᱲᱦᱟᱣ ᱞᱟᱹᱜᱤᱫ, ᱟᱠᱚᱣᱟᱜ ᱢᱤᱰᱤᱭᱟᱢ ᱛᱮ ᱚᱞ ᱯᱟᱲᱦᱟᱣ ᱞᱟᱹᱜᱤᱫ, ᱟᱠᱚᱣᱟᱜ ᱞᱤᱯᱤ ᱛᱮ ᱚᱞ ᱞᱟᱹᱜᱤᱫ, ᱟᱠᱚᱣᱟᱜ ᱥᱟᱶᱦᱮᱫ ᱠᱚ ᱪᱚᱨᱪᱟᱭᱟ, ᱟᱠᱚ ᱦᱟᱨᱟ ᱵᱩᱨᱩ ᱟᱠᱚ, ᱱᱚᱣᱟ ᱡᱚᱠᱷᱚᱱ ᱵᱟᱭ ᱧᱮᱞ ᱥᱟᱦᱟᱣ ᱫᱟᱲᱮᱭᱟᱜ ᱠᱟᱱᱟ, ᱱᱚᱣᱟ ᱫᱚ ᱟᱡ ᱟᱡ ᱛᱮᱫᱚ ᱥᱚᱨᱠᱟᱨ ᱫᱚ ᱵᱟᱭ ᱮᱢ ᱠᱟᱱᱟ, ᱚᱱᱟᱛᱮ ᱩᱱᱤ ᱫᱚ ᱟᱞᱚᱢ ᱠᱮᱥ ᱟᱭᱟ᱾ ᱠᱟᱨᱚᱱ ᱱᱚᱣᱟ ᱠᱷᱚᱡᱚᱜ ᱠᱚᱠᱚ ᱛᱟᱦᱮᱸ ᱠᱟᱱᱟ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ, ᱥᱟᱱᱛᱟᱞᱤ ᱥᱟᱦᱤᱛᱛᱚ ᱯᱚᱨᱤᱥᱚᱫ, All India Santali Writer Association ᱢᱮᱱᱟᱜ ᱠᱚᱣᱟ, ᱥᱟᱦᱤᱛᱛᱚ ᱮᱠᱟᱰᱮᱢᱤ ᱢᱮᱱᱟᱜ ᱠᱚᱣᱟ, ᱱᱚᱣᱟ ᱫᱚ ᱟᱡ ᱛᱮᱫᱚ ᱵᱟᱭ ᱮᱢ ᱠᱟᱱᱟ᱾ ᱱᱩᱱᱟᱹᱜ ᱰᱷᱮᱨ ᱫᱚᱞ ᱥᱚᱝᱜᱚᱴᱷᱚᱱ ᱱᱚᱣᱟ ᱠᱚᱭ ᱠᱟᱛᱮ ᱥᱚᱨᱠᱟᱨᱮ ᱮᱢ ᱠᱟᱱᱟ, ᱟᱡ ᱛᱮᱫᱚ ᱵᱟᱭ ᱮᱢ ᱠᱟᱱᱟ, ᱟᱨ ᱚᱱᱟᱛᱮ ᱩᱱᱤ ᱵᱤᱨᱩᱫᱽ ᱨᱮ ᱠᱮᱥ ᱠᱟᱜᱼᱟ᱾ ᱱᱚᱣᱟ ᱫᱚ ᱟᱹᱰᱤ ᱢᱟᱨᱟᱝ ᱵᱷᱩᱞ ᱠᱟᱹᱢᱤ ᱠᱟᱱ ᱛᱟᱭᱟ ᱟᱨ ᱵᱟᱹᱲᱤᱡ ᱠᱟᱹᱢᱤ ᱠᱟᱱ ᱛᱟᱭᱟ᱾ ᱥᱟᱱᱛᱟᱲ ᱡᱟᱹᱛ ᱨᱮ ᱞᱟᱹᱜᱤᱫ ᱡᱚᱛᱚ ᱠᱷᱚᱱ ᱢᱟᱨᱟᱝ ᱩᱛᱟᱹᱨ ᱵᱟᱹᱲᱤᱡ ᱠᱟᱹᱢᱤ ᱫᱚ ᱵᱮᱧᱡᱟᱢᱤᱱ ᱥᱚᱨᱮᱱ ᱡᱟᱦᱟᱸᱭ ᱠᱟᱹᱢᱤ ᱟᱠᱟᱫᱟ, ᱱᱚᱣᱟ ᱪᱷᱟᱲᱟ ᱫᱚ ᱟᱨ ᱮᱴᱟᱜᱟᱜ ᱫᱚ ᱵᱟᱝ ᱦᱩᱭ ᱫᱟᱲᱮᱭᱟᱜᱼᱟ᱾ ᱚᱱᱟᱛᱮ ᱛᱮᱦᱮᱧ ᱠᱮᱴᱮᱡ ᱛᱮ ᱱᱚᱰᱮ ᱠᱷᱚᱱᱤᱧ ᱢᱮᱛᱟᱭ ᱠᱟᱱᱟ, ᱜᱟᱯᱟ ᱢᱮᱭᱟᱝ ᱵᱷᱤᱛᱨᱤ ᱨᱮ ᱱᱚᱣᱟᱭ ᱩᱴᱷᱟᱹᱣ ᱢᱟ᱾ ᱟᱨ ᱵᱟᱝᱠᱷᱟᱱ ᱥᱟᱱᱛᱟᱲ ᱠᱚ ᱟᱨ ᱩᱱᱟᱹᱜ ᱫᱤᱱ ᱠᱚ ᱛᱟᱭᱚᱢᱚᱜᱼᱟ, ᱱᱚᱣᱟ ᱫᱚ ᱵᱮᱧᱡᱟᱢᱤᱱ ᱥᱚᱨᱮᱱ ᱜᱮ ᱠᱤᱱᱛᱩ ᱱᱚᱣᱟ ᱠᱷᱚᱛᱤ ᱯᱩᱨᱚᱱ ᱫᱚ ᱮᱢᱚᱜ ᱦᱩᱭᱩᱜ ᱛᱟᱭᱟ᱾ ᱡᱩᱫᱤ ᱥᱟᱱᱛᱟᱲ ᱠᱚ ᱚᱞᱚᱜ ᱯᱟᱲᱦᱟᱜ ᱠᱷᱚᱱ ᱡᱩᱫᱤ ᱥᱟᱺᱜᱤᱧ ᱨᱮᱠᱚ ᱛᱟᱦᱮᱱᱟ, ᱵᱚᱧᱪᱤᱛᱚᱜᱼᱟ ᱠᱚ, ᱱᱚᱣᱟ ᱨᱮᱭᱟᱜ ᱠᱷᱚᱛᱤ ᱯᱩᱨᱚᱱ ᱵᱮᱧᱡᱟᱢᱤᱱ ᱥᱚᱨᱮᱱ ᱵᱚᱦᱚᱱ ᱦᱩᱭᱩᱜ ᱛᱟᱭᱟ᱾ ᱱᱚᱣᱟ ᱛᱮᱦᱮᱧ ᱱᱚᱰᱮ ᱠᱷᱚᱱᱤᱧ ᱢᱮᱛᱟᱭ ᱠᱟᱱᱟ᱾ ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱟᱯᱮ ᱯᱮ ᱧᱮᱞ ᱠᱮᱫᱟ ᱟᱨ ᱯᱮ ᱵᱟᱲᱟᱭ ᱠᱮᱫᱟ ᱟᱨ ᱯᱮ ᱵᱩᱡᱷᱟᱹᱣ ᱠᱮᱫᱟ, ᱦᱮᱸ ᱥᱮ ᱵᱟᱝ? ᱛᱚ ᱴᱷᱤᱠ ᱡᱟᱦᱟᱸ ᱞᱮᱠᱟ ᱱᱩᱠᱩ ᱵᱚᱭᱦᱟ ᱛᱟᱠᱚ ᱥᱮ ᱫᱟᱫᱟ ᱛᱟᱠᱚ ᱠᱚ ᱢᱮᱱ ᱦᱚᱪᱚ ᱠᱮᱫᱟ, ᱴᱷᱤᱠ ᱱᱚᱝᱠᱟ ᱜᱮ ᱯᱨᱚᱛᱤᱵᱟᱫ ᱦᱩᱭᱩᱜᱼᱟ, ᱡᱟᱦᱟᱸ ᱫᱚ ᱟᱵᱚᱣᱟᱜ ᱥᱟᱜᱮᱱ ᱥᱟᱠᱟᱢ ᱡᱟᱦᱟᱸ ᱵᱚᱦᱟ ᱵᱚᱱ ᱨᱚᱦᱚᱭ ᱟᱠᱟᱫ, ᱡᱟᱦᱟᱸ ᱫᱚ ᱚᱞᱪᱤᱠᱤ ᱨᱮᱱᱟᱜ ᱱᱟᱦᱟᱜ ᱱᱚᱣᱟ ᱦᱟᱨᱟ ᱵᱩᱨᱩᱭᱟᱵᱚᱱ ᱡᱟᱦᱟᱸ ᱞᱮᱠᱟᱛᱮ, ᱠᱟᱨᱚᱱ ᱪᱮᱫᱟᱜ ᱥᱮ ᱟᱵᱚᱣᱟᱜ ᱱᱤᱛᱚᱝ ᱱᱚᱣᱟ ᱫᱚ ᱠᱟᱹᱴᱤᱡ ᱦᱟᱛᱟᱲ ᱜᱮᱭᱟ, ᱢᱮᱱᱠᱷᱟᱱ ᱱᱚᱣᱟ ᱜᱮ ᱟᱭᱢᱟ ᱜᱚᱴᱮᱡ ᱫᱩᱥᱢᱟᱱ, ᱟᱭᱢᱟ ᱜᱚᱴᱮᱡ ᱥᱚᱛᱨᱩ ᱟᱵᱚ ᱥᱚᱢᱟᱡᱽ ᱨᱮᱱ ᱜᱮ ᱵᱟᱹᱭᱨᱤ ᱠᱚ ᱛᱤᱸᱜᱩᱜ ᱠᱟᱱᱟ ᱟᱨ ᱱᱚᱣᱟ ᱠᱚ ᱛᱤᱸᱜᱩ ᱜᱟᱸᱰᱮᱭᱟᱜ ᱠᱟᱱᱟ᱾ ᱦᱮᱸ ᱜᱟᱛᱮ ᱠᱚ, ᱱᱚᱝᱠᱟ ᱟᱵᱚ ᱥᱚᱢᱟᱡᱽ ᱨᱮᱱ ᱜᱮ ᱢᱮᱱᱟᱜ ᱠᱚᱣᱟ ᱱᱟᱦᱟᱜ, ᱱᱩᱠᱩ ᱰᱩᱯᱞᱤᱠᱮᱴ ᱥᱟᱱᱛᱟᱞ ᱢᱚᱫᱽᱫᱷᱮ ᱠᱷᱚᱡ ᱠᱚ ᱛᱟᱦᱮᱱᱚᱜ ᱠᱟᱱᱟ᱾ ᱵᱮᱥᱤᱨ ᱵᱷᱟᱜᱽ ᱟᱭᱢᱟ ᱡᱟᱭᱜᱟ ᱨᱮ ᱱᱚᱝᱠᱟ ᱜᱮ ᱧᱮᱞᱚᱜ ᱠᱟᱱᱟ᱾ ᱟᱵᱚ ᱥᱚᱢᱟᱡᱽ ᱨᱮᱱ ᱫᱚ ᱪᱤᱠᱟᱭ ᱞᱟᱹᱜᱤᱫ ᱠᱚ ᱵᱤᱨᱳᱫᱟ ᱵᱚᱭᱦᱟ? ᱟᱵᱚ ᱥᱚᱢᱟᱡᱽ ᱨᱮᱱ ᱵᱤᱨᱳᱫ ᱫᱚ ᱠᱳᱱᱳ ᱥᱟᱵᱟᱞ ᱜᱮ ᱵᱟᱝ ᱨᱟᱠᱟᱵᱚᱜ ᱠᱟᱱᱟ᱾ ᱱᱩᱠᱩ ᱡᱟᱦᱟᱸᱭ ᱠᱚ ᱵᱤᱨᱳᱫᱮᱫ ᱠᱟᱱᱟ, ᱱᱩᱠᱩ ᱫᱚ ᱥᱟᱱᱟᱢ ᱰᱩᱯᱞᱤᱠᱮᱴ ᱥᱟᱱᱛᱟᱞ ᱠᱟᱱᱟ ᱠᱚ, ᱚᱨᱤᱡᱤᱱᱟᱞ ᱥᱟᱱᱛᱟᱞ ᱫᱚᱠᱚ ᱵᱟᱝ ᱠᱟᱱᱟ᱾ ᱦᱮᱸ ᱜᱟᱛᱮ ᱠᱚ, ᱛᱚ ᱱᱚᱣᱟ ᱨᱮᱱᱟᱜ ᱵᱟᱨᱮᱛᱮ ᱟᱯᱮᱭᱟᱜ ᱚᱯᱤᱱᱤᱭᱚᱱ, ᱨᱟᱭ ᱪᱮᱫ ᱛᱟᱦᱮᱱᱟ, ᱤᱧ ᱚᱵᱚᱥᱥᱳᱭ ᱠᱚᱢᱮᱱᱴ ᱨᱮᱯᱮ ᱵᱟᱲᱟᱭ ᱦᱚᱪᱚᱧᱟ, ᱟᱨ ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱤᱧ ᱮᱢᱟ ᱨᱩᱣᱟᱹᱲ ᱯᱮᱭᱟ, ᱴᱷᱤᱠ ᱜᱮᱭᱟ? ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱱᱚᱸᱰᱮ ᱜᱤᱧ ᱢᱩᱪᱟᱹᱫ ᱫᱟ, ᱟᱨ ᱱᱮᱠᱥᱴ ᱵᱚᱱ ᱧᱟᱯᱟᱢᱚᱜᱼᱟ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾